लाठी ये चलाया सबसे पहले, हम देखे हैं। ᱡᱚᱦᱟᱨ ᱜᱮ ᱥᱟᱱᱟᱢ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ, ᱤᱧ ᱵᱟᱵᱩᱞ ᱴᱩᱰᱩ᱾ ᱟᱯᱮ ᱱᱤᱛᱚᱜ ᱯᱮ ᱧᱮᱞ ᱠᱮᱫᱟ ᱱᱤᱭᱟᱹ ᱵᱷᱤᱰᱤᱭᱳ ᱠᱞᱤᱯ, ᱱᱤᱭᱟᱹ ᱫᱚ ᱢᱟᱞᱠᱟᱱ ᱥᱟᱦᱟᱯᱩᱨ ᱨᱮᱱᱟᱜ ᱜᱷᱚᱴᱱᱟ ᱠᱟᱱᱟ, ᱡᱚ ᱵᱚᱞᱮ ᱥᱚᱨᱠᱟᱨᱤ ᱚᱛ ᱠᱟᱱᱟ ᱟᱨ ᱵᱟᱹᱫᱷᱤᱭᱟᱹ ᱠᱚ ᱦᱚᱲ ᱠᱚ ᱫᱟᱞ ᱦᱚᱪᱚ ᱠᱟᱱᱟ᱾ ᱱᱤᱭᱟᱹ ᱟᱹᱰᱤ ᱫᱩᱠ ᱨᱮᱱᱟᱜ ᱠᱟᱛᱷᱟ ᱠᱟᱱᱟ᱾ ᱤᱥᱠᱮ ᱵᱟᱫ ᱨᱮ ᱦᱟᱱᱛᱮ ᱟᱨᱦᱚᱸ ᱵᱷᱤᱰᱤᱭᱳ ᱧᱮᱞ ᱛᱟᱵᱚᱱ ᱯᱮ, ᱤᱥᱠᱮ ᱵᱟᱫ ᱵᱚᱱ ᱜᱟᱞᱢᱟᱨᱟᱣᱟ ᱟᱜᱮ, ᱴᱷᱤᱠ ᱜᱮᱭᱟ? गाड़ी रुकने में ही नहीं माना तो फिर से दो तीन बार प्रयास किए कि रुकिए गाड़ी, नहीं रुका और उसी टाइम से मारपीट शुरू किया। हमको मारा रॉड से और लाठी से भी मारा है, तीन चार जगह बहुत अच्छा से पिटाई किया है, हाथ भी तोड़ दिया है। आप क्या चाहते हैं प्रशासन से? प्रशासन तो खड़ा रह गया, बल्कि कोई चीज़ नहीं बोला कि मत पिटो, मत लड़ो, ये सब कोई चीज़ भी नहीं बोला। थाना से प्रशासन गए थे? गए थे। अच्छा, वो आप लोग बुलाए थे या फिर? जो पार्टी जमीन जोतने गया था, वो पार्टी में से बुलाया था। हाँ, वो लोग बुलाए थे। जी। लेकिन ये वहाँ पे जाके कुछ नहीं कहा? कुछ नहीं कहा। कुछ मना भी नहीं किया? मना भी नहीं किया, वो मार भी कर रहा था तो वो तो भी नहीं बोला, काहे मारपीट करते हैं, ये भी नहीं किया। क्या क्या हुआ, बताइए। क्या होगा, वही मतलब रोकने की कोशिश किए हैं तो उस समय वो लोग क्या किया, हमको गाड़ी से खींच के पहले तो उतारा। तो बाद में चार आदमी था तो हम भी पूछे, हमको काहे खींच के उतारा, तो हम ड्राइवर को खींच के नीचे उतार लिए। तो ड्राइवर वो नीचे आके तो पीछे से हमको मतलब वो ड्राइवर गला पकड़ लिया। ये मामला कहाँ का है? ये मलकान घाट का मामला है। कौन सा ये प्रखंड कहाँ पड़ता है? मनिहारी। मनिहारी। प्रखंड पड़ता है हम लोग का। थाना? थाना मनिहारी। मनिहारी पड़ता है। जी। लेकिन यहाँ मनसाही? मनसाही जमीन पड़ता है। जमीन मनसाही में पड़ता है, इसलिए आप लोग ये मनसाही में आए ना? जी। अच्छा, और क्या चाहते हैं आप? क्या चाहेंगे, वही मतलब यहाँ से हम लोग का ये चाहिए। न्याय चाहिए। न्याय चाहिए। ᱧᱮᱞ ᱠᱮᱫᱟ ᱯᱮ ᱟᱵᱚ ᱥᱚᱢᱟᱡᱽ ᱨᱮ ᱪᱮᱫ ᱞᱮᱠᱟ ᱦᱩᱭᱩᱜ ᱠᱟᱱᱟ, ᱫᱤᱠᱩ ᱠᱚᱴᱷᱮᱱ ᱵᱚᱱ ᱫᱟᱞ ᱦᱚᱪᱚᱜ ᱠᱟᱱᱟ, ᱢᱩᱥᱞᱟᱹ ᱴᱷᱮᱱ ᱵᱚᱱ ᱫᱟᱞ ᱦᱚᱪᱚᱜ ᱠᱟᱱᱟ, ᱵᱟᱹᱫᱷᱤᱭᱟᱹ ᱠᱚᱴᱷᱮᱱ ᱵᱚᱱ ᱫᱟᱞ ᱦᱚᱪᱚᱜ ᱠᱟᱱᱟ, ᱡᱚᱛᱚ ᱦᱚᱲ ᱴᱷᱮᱱ ᱵᱚᱱ ᱫᱟᱞ ᱦᱚᱪᱚᱜ ᱠᱟᱱᱟ᱾ ᱱᱤᱭᱟᱹ ᱟᱵᱚ ᱵᱟᱵᱚᱱ ᱪᱟᱨᱪᱟᱭᱟ, ᱟᱵᱚ ᱡᱤᱛᱱᱟ ᱵᱷᱤ ᱟᱹᱫᱤᱵᱟᱹᱥᱤ ᱥᱚᱢᱟᱡᱽ ᱦᱮᱱᱟᱜ ᱵᱚᱱᱟ, ᱦᱟᱨᱮᱠ ᱡᱟᱦᱟᱸᱴᱟᱜ ᱜᱮ, ᱚᱠᱚᱭᱴᱟᱜ ᱦᱤᱱᱫᱩ ᱫᱷᱚᱨᱚᱢ ᱯᱩᱡᱟᱹᱭᱮᱫ ᱠᱟᱱ ᱥᱮ ᱤᱥᱟᱹᱭ ᱫᱷᱚᱨᱚᱢ ᱥᱮ ᱵᱤᱫᱤᱱ ᱫᱷᱚᱨᱚᱢ, ᱡᱚᱛᱚ ᱢᱤᱫ ᱡᱩᱴ ᱦᱩᱭᱩᱜ ᱛᱟᱵᱚᱱᱟ᱾ ᱟᱵᱚ ᱮᱠᱛᱟ ᱦᱩᱭᱩᱜ ᱛᱟᱵᱚᱱᱟ, ᱠᱟᱛᱷᱟ ᱵᱩᱡᱷᱟᱹᱣ ᱦᱩᱭᱩᱜ ᱛᱟᱵᱚᱱᱟ, ᱛᱚᱵᱮ ᱟᱹᱱᱤᱡ ᱫᱤᱠᱩ ᱯᱩᱥᱤ ᱴᱷᱮᱡ ᱥᱮ ᱢᱩᱥᱞᱟᱹ ᱠᱚ ᱴᱷᱮᱡ ᱵᱚᱱ ᱞᱟᱹᱲᱦᱟᱹᱭ ᱫᱟᱲᱮᱭᱟᱜᱼᱟ᱾ ᱟᱵᱚ ᱢᱟ ᱟᱯᱚᱥ ᱨᱮᱜᱮ ᱵᱚᱱ ᱡᱷᱟᱜᱽᱲᱟᱜ ᱠᱟᱱᱟ, ᱚᱱᱟᱛᱮ ᱟᱵᱚ ᱦᱚᱲ ᱫᱤᱠᱩ ᱯᱩᱥᱤ ᱠᱚ ᱫᱟᱞᱮᱫ ᱵᱚᱱᱟ, ᱟᱵᱚ ᱵᱟᱹᱫᱷᱤᱭᱟᱹ ᱠᱚ ᱫᱟᱞᱮᱫ ᱵᱚᱱᱟ, ᱢᱩᱥᱞᱟᱹ ᱠᱚ ᱫᱟᱞᱮᱫ ᱵᱚᱱᱟ᱾ ᱟᱵᱚ ᱛᱤᱨ ᱥᱮᱵᱚᱱ ᱵᱩᱡᱷᱟᱹᱣᱟ ᱟᱨ ᱛᱤᱨᱮᱵᱚᱱ ᱥᱩᱫᱷᱨᱟᱹᱜᱼᱟ, ᱥᱮ ᱚᱠᱟᱴᱟᱜ ᱚᱛ ᱵᱚᱱ ᱟᱭᱢᱟ ᱵᱟᱯ ᱫᱟᱫᱟ ᱠᱷᱚᱱ ᱠᱷᱮᱛᱤ ᱟᱹᱜᱩᱭᱮᱫᱟ, ᱚᱱᱟ ᱵᱚᱱ ᱠᱟᱜᱚᱡᱽ ᱵᱚᱱ ᱵᱮᱱᱟᱣᱟ᱾ ᱟᱨ ᱚᱱᱠᱟ ᱟᱸᱡᱚᱢ ᱮᱫᱟ ᱵᱚᱞᱮ ᱠᱟᱜᱚᱡᱽ ᱫᱚ ᱢᱮᱱᱟᱜ ᱛᱟᱠᱚ ᱜᱮᱭᱟ, ᱩᱱᱠᱩ ᱦᱚᱲᱟᱜ ᱫᱚ ᱯᱩᱨᱟᱹ ᱢᱮᱱᱟᱜ ᱛᱟᱠᱚ ᱜᱮᱭᱟ, ᱚᱱᱠᱟ ᱟᱸᱡᱚᱢᱚᱜ ᱠᱟᱱᱟ᱾ ᱞᱮᱠᱤᱱ ᱟᱵᱚ ᱛᱤᱨᱮᱵᱚᱱ ᱡᱟᱜᱽᱨᱩᱛᱚᱜᱼᱟ ᱟᱵᱚ ᱦᱚᱲ? ᱞᱮᱠᱤᱱ ᱟᱵᱚ ᱦᱚᱲ ᱵᱟᱵᱚᱱ ᱡᱟᱜᱽᱨᱩᱛᱚᱜ ᱠᱟᱱᱟ᱾ ᱠᱷᱟᱹᱞᱤ ᱢᱤᱫ ᱵᱟᱨ ᱯᱟᱹᱣᱨᱟᱹ ᱦᱟᱺᱰᱤ ᱵᱚᱱ ᱡᱚᱵᱮ ᱠᱚᱜᱼᱟ, ᱵᱟᱥ ᱠᱚᱲᱟ ᱠᱩᱲᱤ ᱢᱟ ᱟᱯᱱᱮ ᱠᱚᱲᱟ ᱠᱩᱲᱤ ᱨᱮᱠᱚ ᱟᱠᱚ ᱟᱠᱚ ᱠᱚ ᱯᱷᱟᱥᱟᱣ ᱠᱚᱜ ᱜᱮᱭᱟ, ᱤᱱᱟᱹᱜᱮ᱾ ᱞᱮᱠᱤᱱ ᱟᱵᱚ ᱡᱚ ᱟᱵᱚᱣᱟᱜ ᱚᱥᱛᱤᱛᱛᱚ ᱡᱚ ᱵᱟᱹᱲᱤᱡᱚᱜ ᱠᱟᱱ ᱛᱟᱵᱚᱱ, ᱥᱮ ᱱᱤᱠᱩ ᱠᱚ ᱟᱵᱚ ᱫᱟᱞᱮᱫ ᱵᱚᱱ, ᱨᱮᱡ ᱮᱫ ᱵᱚᱱᱟ ᱠᱚ, ᱦᱟᱥᱟ ᱵᱷᱟᱥᱟ, ᱠᱷᱮᱛ ᱠᱷᱟᱹᱞᱤᱭᱟᱱ ᱠᱚ ᱨᱮᱡ ᱮᱫ ᱵᱚᱱᱟ, ᱱᱤᱭᱟᱹ ᱫᱚ ᱚᱠᱚᱭ ᱟᱣᱟᱡᱽ ᱮ ᱩᱴᱷᱟᱹᱣᱟ? ᱚᱠᱚᱭ ᱦᱚᱸ ᱵᱟᱝ᱾ ᱟᱵᱚ ᱪᱮᱫ ᱞᱟᱹᱜᱤᱫ ᱵᱚᱱ ᱟᱫᱚᱜ ᱠᱟᱱᱟ? ᱢᱤᱫᱴᱮᱱ ᱮᱠᱛᱟ ᱞᱟᱹᱜᱤᱫ ᱥᱮ ᱪᱮᱫ ᱞᱟᱹᱜᱤᱫ ᱵᱚᱱ ᱫᱤᱥᱚᱢ ᱵᱚᱱ ᱵᱮᱱᱟᱣ ᱮᱫᱟ? ᱞᱮᱠᱤᱱ ᱟᱵᱚ ᱚᱱᱟ ᱠᱚᱨᱮᱱᱟᱜ ᱫᱚ ᱫᱷᱮᱭᱟᱱ ᱫᱚ ᱵᱟᱹᱱᱩᱜᱼᱟ᱾ ᱵᱟᱥ ᱟᱵᱚ ᱫᱚ ᱵᱟᱥ ᱮᱱᱠᱟ ᱫᱟᱞ ᱦᱚᱪᱚ ᱟᱵᱚᱱ, ᱴᱷᱤᱠ ᱜᱮᱭᱟ, ᱟᱨ ᱦᱟᱱᱛᱮ ᱱᱟᱛᱮ ᱵᱚᱱ ᱪᱟᱞᱟᱜᱼᱟ, ᱢᱟ ᱵᱟᱧᱪᱟᱣ ᱞᱮᱯᱮ, ᱪᱤᱠᱟ ᱞᱮᱯᱮ, ᱦᱟᱱᱠᱟ ᱞᱮᱯᱮ᱾ ᱟᱫᱚ ᱚᱠᱚᱭ ᱵᱟᱧᱪᱟᱣ ᱞᱮᱭᱟ? ᱱᱤᱛᱚᱜ ᱟᱵᱚ ᱵᱚᱱ ᱠᱮᱴᱮᱡᱚᱜᱼᱟ ᱛᱚᱵᱮ ᱱᱤᱛᱚᱜ᱾ ᱟᱨ ᱮᱭᱥᱮ ᱜᱮ ᱠᱷᱟᱹᱞᱤ ᱛᱤᱱ ᱡᱚᱠᱷᱮᱡ ᱢᱩᱥᱤᱵᱚᱛ ᱦᱤᱡᱩᱜ, ᱩᱱ ᱡᱚᱠᱷᱮᱡ ᱜᱮ ᱚᱠᱚᱭ ᱵᱚᱱ ᱠᱟᱹᱣᱢᱟᱹ ᱵᱟᱲᱟᱭᱟ, ᱢᱟ ᱵᱟᱧᱪᱟᱣ ᱞᱮᱯᱮ, ᱦᱟᱱᱠᱟ ᱞᱮᱯᱮ, ᱱᱤᱝᱠᱟ ᱞᱮᱯᱮ᱾ ᱟᱫᱚ ᱞᱟᱦᱟ ᱠᱷᱚᱱ ᱦᱩᱥᱤᱭᱟᱹᱨᱮᱢ ᱛᱟᱦᱮᱱᱟ ᱛᱚᱵᱮ ᱱᱤᱭᱟᱹ, ᱞᱟᱦᱟ ᱠᱷᱚᱱ ᱵᱩᱫᱽᱫᱷᱤ ᱜᱮᱭᱟᱱᱮᱢ ᱫᱚᱦᱚᱭ ᱛᱟᱢᱟ ᱛᱚᱵᱮ ᱱᱤᱭᱟᱹ᱾ ᱵᱟᱠᱚ ᱢᱮᱱ ᱠᱟᱫᱟ ᱵᱚᱞᱮ ᱟᱯᱱᱮ ᱟᱯ ᱯᱮ ᱵᱟᱱᱛᱟ ᱦᱮ ᱛᱚᱵ ᱥᱚᱢᱟᱡᱽᱛᱟ ᱦᱮ᱾ ᱚᱱᱟ ᱠᱷᱚᱱ ᱞᱟᱦᱟ ᱠᱷᱚᱱ ᱦᱩᱥᱤᱭᱟᱹᱨᱚᱜ ᱡᱟᱹᱨᱩᱨᱤ ᱠᱟᱱ ᱛᱟᱵᱚᱱᱟ, ᱵᱟᱠᱷᱟᱡ ᱟᱵᱚ ᱦᱚᱲ ᱫᱚᱵᱚᱱ ᱪᱟᱵᱟᱜᱼᱟ᱾ ᱟᱵᱚ ᱵᱟᱹᱭ ᱵᱟᱹᱭ ᱵᱚᱱ ᱪᱟᱵᱟᱜ ᱠᱟᱱ ᱜᱮᱭᱟ᱾ ᱱᱤᱭᱟᱹ ᱟᱵᱚ ᱡᱟᱫᱟ ᱵᱟᱹᱧ ᱨᱚᱲᱟ, ᱟᱯᱮ ᱯᱮ ᱥᱚᱢᱚᱡᱽᱫᱟᱨ ᱜᱮᱭᱟ᱾ ᱡᱮᱢᱚᱱ ᱧᱮᱞ ᱢᱮ, ᱫᱤᱠᱩ ᱯᱩᱥᱤ ᱠᱚ ᱫᱟᱞᱮᱫ ᱵᱚᱱᱟ, ᱠᱮᱥ ᱟᱵᱚᱱ ᱠᱟᱱᱟ ᱠᱚ, ᱟᱨ ᱟᱵᱚ ᱨᱮᱸᱜᱮᱡ ᱚᱨᱮᱡ ᱦᱚᱲ ᱠᱟᱱᱟ ᱵᱚᱱ, ᱚᱱᱟ ᱠᱮᱥ ᱟᱵᱚ ᱵᱟᱵᱚᱱ ᱡᱷᱟᱞᱟᱣ ᱫᱟᱲᱮᱭᱟᱜ ᱠᱟᱱᱟ, ᱟᱨ ᱚᱱᱟ ᱚᱛ ᱠᱚᱵᱚᱱ ᱨᱮᱡ ᱦᱚᱪᱚᱜ ᱠᱟᱱᱟ᱾ ᱟᱫᱚ ᱚᱱᱟ ᱠᱷᱚᱱ ᱞᱟᱦᱟᱨᱮ ᱚᱛ ᱵᱚᱱ ᱠᱮᱴᱮᱡᱟ, ᱠᱟᱜᱚᱡᱽ ᱵᱚᱱ ᱠᱮᱴᱮᱡᱟ, ᱵᱩᱫᱽᱫᱷᱤ ᱫᱤᱢᱟᱜᱽ ᱵᱚᱱ ᱠᱮᱴᱮᱡᱟ, ᱡᱚᱛᱚᱣᱟᱜ ᱵᱚᱱ ᱠᱮᱴᱮᱡᱟ᱾ ᱞᱮᱠᱤᱱ ᱚᱱᱟ ᱠᱷᱚᱱ ᱞᱟᱦᱟᱨᱮ ᱫᱩᱲᱩᱵ ᱡᱟᱹᱨᱩᱨᱤᱭᱟ, ᱟᱛᱳ ᱨᱮ ᱜᱟᱞᱢᱟᱨᱟᱣ ᱡᱟᱹᱨᱩᱨᱤᱭᱟ, ᱫᱤᱥᱚᱢ ᱨᱮ ᱜᱟᱞᱢᱟᱨᱟᱣ ᱡᱟᱹᱨᱩᱨᱤᱭᱟ, ᱦᱟᱨᱮᱠ ᱡᱟᱭᱜᱟ ᱨᱮ ᱜᱟᱞᱢᱟᱨᱟᱣ ᱡᱟᱹᱨᱩᱨᱤᱭᱟ᱾ ᱟᱵᱚ ᱢᱤᱫ ᱡᱩᱢᱤᱫ ᱨᱮᱱᱟᱜ ᱡᱟᱹᱨᱩᱨᱤ ᱠᱟᱱ ᱛᱟᱵᱚᱱᱟ, ᱮᱠᱛᱟ ᱨᱮᱱᱟᱜ ᱡᱟᱹᱨᱩᱨᱤ ᱠᱟᱱ ᱛᱟᱵᱚᱱᱟ᱾ ᱞᱮᱠᱤᱱ ᱟᱵᱚ ᱦᱚᱲ ᱮᱠᱛᱟ ᱵᱟᱵᱚᱱ ᱮᱠᱛᱟᱜ ᱠᱟᱱᱟ᱾ ᱵᱟᱥ ᱟᱵᱚ ᱢᱟ ᱟᱯᱟᱥ ᱨᱮᱜᱮ ᱵᱚᱱ ᱡᱷᱟᱜᱽᱲᱟᱜ ᱠᱟᱱᱟ, ᱟᱨ ᱪᱮᱫ ᱦᱚᱸ ᱵᱟᱝ᱾ ᱪᱮᱫ ᱤᱧ ᱨᱚᱲᱟ? ᱟᱨ ᱡᱚᱛᱚ ᱯᱮ ᱥᱚᱢᱚᱡᱽᱫᱟᱨ ᱜᱮᱭᱟ, ᱱᱤᱭᱟᱹ ᱠᱟᱛᱷᱟ ᱯᱮ ᱵᱩᱡᱷᱟᱹᱣ ᱛᱤᱧ ᱜᱮᱭᱟ᱾ ᱤᱧᱟᱹᱜ ᱦᱚᱸ, ᱤᱧ ᱟᱯᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱥᱚᱢᱡᱷᱟᱣ ᱠᱳᱥᱤᱥ ᱫᱟ᱾ ᱟᱯᱮ ᱥᱚᱢᱡᱷᱟᱣ ᱯᱮ ᱥᱮ ᱵᱟᱯᱮ ᱥᱚᱢᱡᱷᱟᱣ, ᱚᱱᱟ ᱫᱚ ᱟᱯᱮᱭᱟᱜ ᱠᱟᱱᱟ᱾ ᱞᱮᱠᱤᱱ ᱱᱤᱭᱟᱹ ᱟᱹᱫᱤᱵᱟᱹᱥᱤ ᱱᱟᱣᱟ ᱦᱩᱫᱤᱥ ᱟᱯᱮ ᱫᱚ ᱵᱟᱹᱲᱦᱤᱭᱟᱹ ᱠᱟᱛᱷᱟᱭ ᱞᱟᱹᱞᱟᱹᱭ ᱢᱮᱱᱫᱟ, ᱥᱮ ᱥᱚᱢᱡᱷᱟᱣ ᱢᱮᱱᱫᱟ, ᱵᱩᱡᱷᱟᱹᱣ ᱦᱚᱪᱚᱭ ᱢᱮᱱᱫᱟ, ᱞᱮᱠᱤᱱ ᱟᱵᱚ ᱵᱟᱵᱚᱱ ᱵᱩᱡᱷᱟᱹᱣ ᱫᱟ, ᱥᱮ ᱟᱯᱮ ᱵᱟᱯᱮ ᱵᱩᱡᱷᱟᱹᱣ ᱫᱟ᱾ ᱤᱧ ᱫᱚ ᱡᱚ ᱵᱷᱤ ᱱᱤᱭᱟᱹ ᱟᱹᱫᱤᱵᱟᱹᱥᱤ ᱱᱟᱣᱟ ᱦᱩᱫᱤᱥ ᱫᱚ ᱯᱷᱟᱞᱛᱩ ᱞᱟᱹᱜᱤᱫ ᱫᱚ ᱵᱟᱝ ᱵᱮᱱᱟᱣ ᱠᱟᱱᱟ, ᱞᱮᱠᱤᱱ ᱱᱤᱛᱚᱜ ᱠᱩᱪ ᱦᱚᱲ ᱦᱮᱱᱟᱜ ᱠᱚᱣᱟ ᱯᱷᱟᱞᱛᱩ ᱜᱮᱭᱟ᱾ ᱦᱮᱸ, ᱢᱤᱫᱴᱮᱱ ᱵᱚᱞᱮ ᱨᱚᱲ ᱨᱮᱱᱟᱜ ᱠᱮᱯᱟᱥᱤᱴᱤ ᱵᱟᱹᱱᱩᱜ ᱛᱤᱧᱟᱹ᱾ ᱠᱮᱯᱟᱥᱤᱴᱤ ᱫᱚ ᱟᱯᱮ ᱯᱮ ᱤᱢᱟᱹᱧᱟ᱾ ᱟᱯᱮ ᱯᱮ ᱞᱟᱭᱤᱠ ᱛᱤᱧᱟᱹ, ᱥᱟᱵᱥᱠᱨᱟᱭᱤᱵ ᱛᱤᱧᱟᱹ ᱯᱮ, ᱥᱮᱭᱟᱨ ᱛᱤᱧᱟᱹ ᱯᱮ ᱵᱷᱤᱰᱤᱭᱳ, ᱛᱚᱵᱮ ᱱᱤᱭᱟᱹ ᱤᱭᱟᱹ ᱫᱟᱲᱮᱭᱟᱹᱧ ᱠᱚᱣᱟ ᱤᱧ ᱦᱚᱸ, ᱥᱮ ᱢᱚᱡᱽ ᱛᱮ ᱢᱚᱡᱽ ᱵᱷᱤᱰᱤᱭᱳᱧ ᱵᱮᱱᱟᱣ ᱫᱟᱲᱮᱭᱟᱜᱼᱟ᱾ ᱞᱮᱠᱤᱱ ᱟᱯᱮ ᱜᱮ ᱵᱟᱯᱮ ᱥᱟᱯᱳᱨᱴᱟ᱾ ᱟᱨ ᱱᱚᱜᱼᱚᱭ ᱱᱤᱛᱚᱜ ᱚᱱᱠᱟ ᱜᱷᱚᱴᱱᱟ ᱦᱩᱭᱩᱜ ᱠᱟᱱᱟ, ᱱᱤᱭᱟᱹ ᱧᱮᱞ ᱛᱮ ᱟᱹᱰᱤ ᱫᱟᱭᱟ ᱟᱹᱭᱠᱟᱹᱜ ᱠᱟᱱᱟ, ᱟᱹᱰᱤ ᱢᱟᱭᱟ ᱟᱹᱭᱠᱟᱹᱜ ᱠᱟᱱᱟ᱾ ᱞᱮᱠᱤᱱ ᱠᱩᱪ ᱦᱚᱲ ᱫᱚ ᱱᱤᱭᱟᱹ ᱧᱮᱞ ᱠᱮᱫᱟ, ᱦᱮᱸ, ᱪᱟᱞᱟᱣ ᱮᱱᱟ, ᱩᱱᱤᱭᱟᱜ ᱟᱭᱟᱜ ᱠᱟᱱᱟ, ᱟᱭᱟᱜ ᱟᱡ ᱵᱟᱰᱟᱭᱟ᱾ ᱱᱤᱝᱠᱟ ᱵᱚᱱ ᱧᱮᱞ ᱮᱫᱟ ᱟᱵᱚ ᱦᱚᱲ, ᱟᱵᱚ ᱥᱚᱢᱟᱡᱽ ᱨᱮᱜᱮ ᱢᱤᱫᱴᱮᱱ ᱚᱲᱟᱜ ᱦᱚᱲ ᱨᱮ ᱜᱷᱚᱴᱱᱟ ᱦᱩᱭᱱᱟ, ᱛᱚ ᱩᱱᱤ ᱵᱟᱵᱚᱱ ᱥᱟᱯᱳᱨᱴᱮᱭᱟ᱾ ᱟᱨ ᱵᱚᱱ ᱥᱟᱯᱳᱨᱴᱟᱭ ᱠᱟᱱ ᱠᱷᱟᱡ ᱨᱮᱦᱚᱸ, ᱛᱚ ᱩᱱᱤ ᱟᱡ ᱮᱴᱟᱜ ᱥᱮᱫ ᱪᱟᱞᱟᱜ ᱠᱟᱱᱟ, ᱮᱴᱟᱜ ᱥᱮᱫ ᱜᱷᱟᱸᱡᱮᱲᱚᱜ ᱠᱟᱱᱟ᱾ ᱚᱱᱠᱟᱱ ᱦᱚᱲ ᱦᱚᱸᱧ ᱧᱮᱞ ᱟᱠᱟᱫ ᱠᱚᱣᱟ, ᱡᱚᱛᱚ ᱯᱨᱚᱠᱟᱨ ᱛᱮ ᱦᱚᱲᱤᱧ ᱧᱮᱞ ᱟᱠᱟᱫ ᱠᱚᱣᱟ᱾ ᱞᱮᱠᱤᱱ ᱟᱵᱚ ᱛᱤᱨᱮᱵᱚᱱ ᱵᱩᱡᱷᱟᱹᱣᱟ, ᱟᱵᱚ ᱢᱤᱫ ᱮᱠᱛᱟ ᱡᱟᱹᱨᱩᱨᱤ ᱠᱟᱱ ᱛᱟᱵᱚᱱᱟ᱾ ᱟᱪᱪᱷᱟ, ᱤᱧ ᱫᱚ ᱡᱟᱫᱟ ᱵᱟᱹᱧ ᱜᱟᱞᱢᱟᱨᱟᱣᱟ, ᱵᱷᱤᱰᱤᱭᱳ ᱡᱟᱫᱟ ᱡᱮᱞᱮᱧᱚᱜ ᱠᱟᱱ ᱛᱟᱵᱚᱱᱟ᱾ ᱟᱨ ᱞᱟᱹᱭ ᱟᱯᱮ ᱠᱟᱹᱱᱟᱹᱧ, ᱤᱧ ᱴᱷᱮᱱ ᱠᱚᱱᱴᱮᱠᱴ ᱨᱮᱱᱟᱜ ᱠᱳᱥᱤᱥ ᱯᱮ, ᱟᱨ ᱤᱧ ᱟᱯᱮ ᱴᱷᱮᱱ ᱠᱚᱱᱴᱮᱠᱴ ᱨᱮᱱᱟᱜ ᱤᱧ ᱠᱳᱥᱤᱥᱟ᱾ ᱟᱨ ᱱᱤᱭᱟᱹ ᱪᱮᱱᱮᱞ ᱩᱥᱟᱹᱨᱟ ᱩᱥᱟᱹᱨᱟ ᱛᱮ ᱵᱟᱲᱦᱟᱣ ᱨᱮᱱᱟᱜ ᱠᱳᱥᱤᱥ ᱛᱤᱧ ᱯᱮ, ᱥᱮ ᱟᱯᱮ ᱛᱟᱞᱟᱨᱮ, ᱥᱚᱢᱟᱡᱽ ᱨᱮ ᱛᱟᱞᱟᱨᱮ ᱢᱚᱡᱽ ᱛᱮ ᱢᱚᱡᱽ ᱤᱧ ᱠᱟᱹᱢᱤ ᱫᱟᱲᱮᱭᱟᱜ, ᱵᱟᱹᱲᱦᱤᱭᱟᱹ ᱛᱮ ᱵᱟᱹᱲᱦᱤᱭᱟᱹ ᱥᱳᱪ ᱤᱧ ᱟᱹᱜᱩ ᱫᱟᱲᱮᱭᱟᱜ, ᱵᱟᱹᱲᱦᱤᱭᱟᱹ ᱥᱮ ᱵᱟᱹᱲᱦᱤᱭᱟᱹ ᱠᱟᱛᱷᱟᱧ ᱟᱹᱜᱩ ᱫᱟᱲᱮᱭᱟᱜ᱾ ᱚᱱᱟᱛᱮ ᱟᱯᱮ ᱢᱤᱫᱴᱮᱱ ᱥᱟᱯᱳᱨᱴ ᱡᱟᱹᱨᱩᱨᱤ ᱦᱮᱱᱟᱜ ᱛᱟᱭᱟ᱾ ᱥᱟᱯᱳᱨᱴᱤᱧ ᱯᱮ, ᱛᱤᱱᱟᱹᱜ ᱯᱮ ᱥᱟᱯᱳᱨᱴᱤᱧᱟ ᱩᱱᱟᱹᱜ ᱜᱮ ᱫᱟᱲᱮᱧ ᱟᱹᱭᱠᱟᱹᱣᱟ, ᱟᱨ ᱩᱱᱟᱹᱜ ᱜᱮ ᱟᱜᱮᱧ ᱵᱟᱲᱦᱟᱜᱼᱟ, ᱩᱱᱟᱹᱜ ᱜᱮ ᱟᱯᱮ ᱢᱤᱫ ᱵᱟᱨ ᱠᱟᱛᱷᱟ ᱛᱮᱧ ᱜᱚᱲᱚ ᱟᱯᱮᱭᱟ, ᱢᱤᱫ ᱵᱟᱨ ᱠᱟᱛᱷᱟᱧ ᱥᱟᱯᱳᱨᱴ ᱤᱧ ᱮᱢ ᱫᱟᱲᱮᱭᱟᱯᱮᱭᱟ᱾ ᱵᱟᱠᱷᱟᱡ ᱤᱧ ᱫᱚ ᱪᱤᱞᱤ ᱦᱚᱸ ᱵᱟᱝ ᱠᱟᱹᱱᱟᱹᱧ ᱟᱯᱮ ᱤᱭᱟᱹ ᱨᱮᱱ ᱫᱚ ᱪᱤᱞᱤ ᱦᱚᱸ ᱵᱟᱝ ᱠᱟᱹᱱᱟᱹᱧ᱾ ᱟᱯᱮ ᱯᱮ ᱥᱟᱯᱳᱨᱴ ᱤᱧᱟ ᱛᱚᱵᱮ ᱱᱤᱧ ᱠᱩᱥᱤ ᱦᱚᱲ ᱤᱧ ᱛᱮᱧ, ᱤᱧ ᱦᱚᱸᱧ ᱵᱮᱱᱟᱣ ᱫᱟᱲᱮᱭᱟᱜᱼᱟ, ᱥᱮ ᱟᱯᱮ ᱦᱚᱸᱧ ᱵᱮᱱᱟᱣ ᱫᱟᱲᱮᱭᱟᱯᱮᱭᱟ, ᱥᱮ ᱟᱠᱚ ᱥᱮ ᱠᱟᱛᱷᱟᱧ ᱞᱟᱹᱭ ᱫᱟᱲᱮᱭᱟᱯᱮᱭᱟ᱾ ᱢᱟ ᱛᱚᱵᱮ ᱡᱟᱫᱟ ᱵᱟᱹᱧ ᱜᱟᱞᱢᱟᱨᱟᱣᱟ, ᱱᱤᱭᱟᱹ ᱟᱨᱦᱚᱸ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱛᱚᱵᱮ ᱡᱚᱛᱚ ᱠᱷᱚᱡ ᱡᱚᱦᱟᱨ ᱜᱮ᱾